ᱡᱚᱦᱟᱨ ᱜᱮ ᱥᱟᱱᱟᱢ ᱠᱚ᱾ ᱡᱟᱦᱟᱸ ᱪᱤᱛᱟᱹᱨ ᱵᱚᱱ ᱧᱮᱞ ᱮᱫᱟ, ᱱᱚᱣᱟ ᱫᱚ ᱯᱚᱲᱟᱰᱤ ᱢᱳᱲ ᱨᱮᱱᱟᱜ ᱫᱤᱥᱚᱢ ᱡᱟᱦᱮᱨ ᱜᱟᱲ ᱛᱮ, ᱢᱮᱱᱮᱫ ᱵᱟᱸᱠᱩᱲᱟ ᱥᱩᱨᱩᱜ ᱠᱟᱱᱟ, ᱵᱟᱸᱠᱩᱲᱟ ᱵᱚᱰᱟᱨ, ᱟᱨ ᱱᱚᱛᱮ ᱯᱩᱨᱩᱞᱤᱭᱟᱹ ᱨᱮᱱᱟᱜ ᱦᱚᱸ ᱟᱨ ᱡᱷᱟᱲᱜᱨᱟᱢ ᱨᱮᱱᱟᱜ ᱢᱩᱪᱟᱹᱫ ᱡᱟᱦᱟᱸ ᱠᱟᱱᱟ, ᱚᱱᱟ ᱯᱚᱲᱟᱰᱤ ᱪᱚᱠ, ᱢᱮᱱᱮᱫ ᱱᱚᱣᱟ ᱡᱟᱦᱟᱸ ᱴᱷᱟᱶ ᱠᱟᱱᱟ, ᱱᱚᱣᱟ ᱴᱷᱟᱶ ᱫᱚ ᱦᱩᱭᱩᱜ ᱠᱟᱱᱟ ᱫᱤᱥᱚᱢ ᱡᱟᱦᱮᱨ ᱜᱟᱲ ᱴᱷᱟᱶ᱾ ᱟᱫᱚ ᱛᱮᱦᱮᱧ ᱡᱟᱦᱟᱸ ᱱᱚᱣᱟ ᱫᱤᱥᱚᱢ ᱡᱟᱦᱮᱨ ᱜᱟᱲ ᱴᱷᱟᱶ ᱨᱮ ᱡᱟᱦᱟᱸ ᱮᱱᱮᱡ ᱥᱮᱨᱮᱧ ᱵᱚᱱ ᱧᱮᱞ ᱮᱫᱟ, ᱱᱚᱣᱟ ᱮᱱᱮᱡ ᱥᱮᱨᱮᱧ ᱫᱚ ᱵᱟᱝᱢᱟ ᱢᱟᱜ ᱢᱚᱬᱮ ᱮᱱᱮᱡ ᱥᱮᱨᱮᱧ ᱠᱟᱱᱟ, ᱠᱤᱱᱛᱩ ᱤᱧ ᱱᱚᱣᱟ ᱤᱫᱤ ᱠᱟᱛᱮ ᱵᱟᱹᱧ ᱵᱟᱲᱟᱭᱟ ᱚᱠᱟ ᱫᱤᱥᱚᱢ ᱨᱮᱱᱟᱜ ᱚᱠᱟ ᱞᱮᱠᱟ ᱢᱟᱜ ᱢᱚᱬᱮ ᱮᱱᱮᱡ ᱦᱩᱭᱩᱜᱼᱟ, ᱥᱮ ᱱᱚᱜᱼᱚᱭ ᱛᱮᱦᱮᱧ ᱱᱚᱣᱟ ᱱᱚᱰᱮ ᱡᱟᱦᱮᱨ ᱜᱟᱲ ᱨᱮ ᱡᱟᱦᱟᱸ ᱛᱮᱦᱮᱧ ᱥᱟᱯᱟᱵ ᱠᱚ ᱵᱮᱵᱚᱦᱟᱨᱚᱜ ᱠᱟᱱᱟ ᱥᱮ ᱮᱱᱮᱡ ᱨᱮᱱᱟᱜ ᱡᱟᱦᱟᱸ ᱪᱤᱛᱟᱹᱨ ᱠᱚ, ᱚᱱᱟ ᱫᱚ ᱟᱯᱮ ᱜᱮ ᱵᱤᱪᱟᱹᱨ ᱠᱟᱛᱮ ᱞᱟᱹᱭ ᱛᱟᱵᱚᱱ ᱯᱮ᱾ ᱤᱧ ᱫᱚ ᱠᱷᱟᱹᱞᱤ ᱱᱚᱰᱮᱱᱟᱜ ᱪᱤᱛᱟᱹᱨᱤᱧ ᱥᱟᱵ ᱨᱟᱠᱟᱵᱮᱫ ᱛᱟᱵᱚᱱᱟ, ᱚᱱᱟᱜᱮ ᱛᱮᱦᱮᱧ ᱠᱟᱱᱟ᱾ ᱚᱱᱠᱟᱱ ᱚᱠᱛᱚ ᱱᱩᱠᱩ ᱯᱟᱛᱟ ᱮᱱᱮᱡ ᱠᱚ ᱤᱭᱟᱹ ᱠᱮᱫᱟ, ᱯᱚᱨᱛᱚᱱ ᱠᱮᱫᱟ᱾ ᱡᱟᱦᱟᱸ ᱫᱚ ᱚᱱᱟ ᱥᱯᱚᱴ ᱨᱮ ᱛᱟᱦᱮᱸ ᱠᱟᱛᱮ ᱜᱮ ᱤᱧ ᱫᱚ ᱢᱤᱫ ᱵᱟᱨ ᱦᱚᱲᱤᱧ ᱢᱮᱛᱟᱫ ᱠᱚᱣᱟ᱾ ᱤᱧ ᱨᱮᱱ ᱛᱟᱦᱮᱸ GS ᱢᱮᱱᱟᱭᱟ, ᱥᱟᱹᱨᱤ ᱫᱷᱚᱨᱚᱢ ᱵᱟᱹᱭᱥᱤ ᱨᱮᱱ ᱜᱳᱯᱟᱞ ᱦᱟᱸᱥᱫᱟ, ᱩᱱᱤ ᱦᱚᱸᱭ ᱢᱮᱱ ᱠᱮᱫᱟ ᱡᱮ ᱱᱚᱣᱟ ᱫᱚ ᱟᱯᱮ ᱫᱚ ᱱᱚᱣᱟ ᱫᱚ ᱵᱟᱝ ᱵᱷᱟᱹᱜᱤ ᱵᱟᱝ ᱦᱩᱭ ᱞᱮᱱᱟ, ᱟᱞᱮ ᱯᱮ ᱢᱟᱱᱮ ᱚᱱᱟ ᱟଘᱟᱛ ᱠᱮᱫ ᱞᱮᱯᱮ, ᱱᱚᱣᱟ ᱫᱷᱚᱨᱚᱢ ᱤᱫᱤ ᱠᱟᱛᱮ ᱡᱤᱣᱤ ᱨᱮ ᱟᱜᱷᱟᱛ ᱦᱩᱭᱱᱟ᱾ ᱮᱱᱠᱷᱟᱱ ᱱᱤᱛ ᱡᱟᱦᱟᱸ ᱤᱫᱤ ᱠᱟᱛᱮ ᱤᱧ ᱠᱟᱛᱷᱟ ᱞᱟᱹᱜᱤᱫᱚᱜ ᱠᱟᱱᱟ, ᱡᱟᱦᱟᱸ ᱱᱤᱛᱚᱜ ᱢᱤᱫᱴᱟᱝ ᱠᱚᱱᱴᱨᱳᱵᱷᱟᱨᱥᱤ ᱞᱮᱠᱟ ᱛᱮᱭᱟᱨᱚᱜ ᱠᱟᱱᱟ, ᱜᱩᱨᱩ ᱵᱟᱵᱟ, ᱟᱢ ᱡᱟᱦᱟᱸ ᱫᱚ ᱥᱩᱨ ᱫᱤᱱ ᱨᱮᱜᱮ ᱱᱮᱣᱛᱟ ᱯᱮᱲᱟ ᱞᱮᱠᱟᱛᱮᱢ ᱪᱟᱞᱟᱣ ᱞᱮᱱ ᱛᱟᱦᱮᱸᱱ ᱯᱚᱫᱽᱫᱟᱰᱤ ᱢᱟᱜ ᱢᱚᱬᱮ ᱨᱮ, ᱮᱱᱠᱷᱟᱱ ᱚᱸᱰᱮ ᱡᱟᱦᱟᱸ ᱠᱟᱛᱷᱟ ᱠᱚ ᱦᱤᱡᱩᱜ ᱠᱟᱱᱟ ᱡᱮ ᱟᱢ ᱛᱟᱦᱮᱱ ᱛᱩᱞᱩᱡ ᱚᱸᱰᱮ ᱯᱟᱛᱟ ᱠᱚ ᱮᱱᱮᱡ ᱠᱮᱫᱟ, ᱚᱱᱟ ᱥᱟᱶᱛᱮ ᱡᱟᱦᱟᱸ ᱞᱮᱠᱟ ᱨᱚᱵᱤᱱ ᱴᱩᱰᱩ ᱟᱡ ᱢᱤᱫᱴᱟᱝ ᱵᱚᱭᱟᱱᱮ ᱮᱢ ᱮᱫᱟᱭ, ᱚᱱᱟ ᱥᱠᱨᱤᱱ ᱨᱤᱧ ᱫᱮᱠᱷᱟᱣᱟ᱾ ᱪᱮᱫ ᱮᱢ ᱞᱟᱹᱭᱟ? ᱦᱮᱸ, ᱠᱟᱛᱷᱟ ᱦᱩᱭᱩᱜ ᱠᱟᱱᱟ, ᱱᱚᱜᱼᱚᱭ 16 ᱱᱚᱣᱟ ᱡᱩᱱ ᱟᱨᱠᱤ, 16 ᱡᱩᱱ ᱨᱮ ᱵᱟᱸᱠᱩᱲᱟ ᱡᱮᱞᱟ ᱨᱮᱱᱟᱜ ᱡᱷᱤᱞᱤᱢᱤᱞᱤ ᱨᱮ ᱢᱮᱱᱟᱜ ᱯᱚᱲᱟᱰᱤ ᱢᱳᱲ ᱨᱮ ᱚᱱᱟ ᱢᱟᱨᱟᱝ ᱛᱩᱝ ᱥᱟᱜᱮᱱ ᱯᱤᱲ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞᱟᱜ ᱥᱚᱝᱜᱚᱴᱷᱚᱱ ᱨᱮ, ᱚᱸᱰᱮ ᱢᱟᱜ ᱢᱚᱬᱮ ᱢᱟᱹᱡᱷᱤ ᱯᱟᱨᱜᱟᱱᱟ ᱢᱚᱦᱚᱞᱟᱜ ᱟᱠᱚᱣᱟᱜ ᱦᱮᱞᱢᱮᱞ ᱟᱨ ᱥᱟᱹᱨᱤ ᱫᱷᱚᱨᱚᱢ ᱥᱚᱵᱷᱟ ᱠᱚ ᱱᱚᱣᱟ ᱥᱟᱹᱦᱤ ᱡᱩᱦᱤ ᱞᱮᱫᱟ᱾ ᱚᱱᱟᱨᱮ ᱤᱧ ᱠᱚ ᱱᱮᱣᱛᱟ ᱞᱤᱫᱤᱧᱟ᱾ ᱛᱟᱦᱞᱮ ᱤᱧ ᱠᱚ ᱱᱮᱣᱛᱟ ᱞᱤᱫᱤᱧᱟ, ᱚᱱᱟ ᱟᱠᱚᱣᱟᱜ ᱢᱟᱹᱡᱷᱤ ᱯᱟᱨᱜᱟᱱᱟ ᱢᱚᱦᱚᱞᱟᱜ ᱱᱮᱴᱣᱟᱨᱠ ᱠᱟᱱᱟ᱾ ᱚᱱᱟ ᱯᱤᱲ ᱨᱮᱱ ᱟᱠᱚ ᱤᱱᱟᱹ ᱥᱮ ᱢᱩᱞᱩᱠ ᱛᱟᱹᱨᱤ ᱨᱮᱱ ᱚᱠᱚᱭ ᱠᱚ ᱦᱚᱸ ᱛᱟᱦᱮᱸ ᱠᱟᱱ ᱜᱮᱭᱟ ᱠᱚ, ᱯᱤᱲ ᱨᱮᱠᱚ ᱠᱟᱹᱢᱤ ᱠᱮᱫᱟ᱾ ᱛᱚ ᱛᱟᱦᱚᱞᱮ ᱤᱧ ᱫᱚ ᱚᱸᱰᱮ ᱥᱟᱹᱨᱤ ᱫᱷᱚᱨᱚᱢ ᱨᱮᱱᱟᱜ ᱠᱟᱛᱷᱟ, ᱟᱵᱚᱣᱟᱜ ᱛᱮᱛᱮᱫ ᱠᱟᱛᱷᱟ, ᱱᱚᱜᱼᱚᱭ ᱦᱤᱡᱩᱜ ᱠᱟᱱ ᱥᱮᱱᱥᱟᱥ ᱨᱮ ᱚᱠᱟ ᱞᱮᱠᱟᱛᱮ ᱟᱵᱚ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱚᱞ ᱦᱚᱪᱚᱭᱟ, ᱱᱚᱣᱟ ᱠᱚᱨᱮᱱᱟᱜ ᱠᱟᱛᱷᱟ, ᱟᱵᱚ ᱥᱮᱱᱥᱟᱥ ᱢᱤᱫᱴᱟᱝ ᱦᱚᱲ ᱜᱚᱱᱚᱱᱟ, ᱢᱤᱫᱴᱟᱝ ᱡᱟᱹᱛᱤᱭᱟᱹᱨᱤ ᱜᱚᱱᱚᱱᱟ ᱦᱩᱭᱩᱜ ᱠᱟᱱᱟ, ᱢᱤᱫᱴᱟᱝ ᱟᱵᱚᱣᱟᱜ ᱟᱹᱰᱤ ᱢᱟᱨᱟᱝ ᱵᱷᱟᱭᱴᱟᱞ ᱯᱚᱭᱮᱱᱴ ᱠᱟᱱᱟ᱾ ᱚᱱᱟ ᱨᱮᱱᱟᱜ ᱠᱟᱛᱷᱟ ᱜᱟᱞᱚᱪ ᱦᱚᱪᱚ ᱞᱟᱹᱜᱤᱫ ᱥᱮ ᱚᱱᱟ ᱥᱯᱤᱪ ᱮᱢ ᱞᱟᱹᱜᱤᱫ ᱤᱧ ᱠᱚ ᱱᱮᱣᱛᱟ ᱞᱤᱫᱤᱧᱟ᱾ ᱱᱚᱜᱼᱚ ᱱᱚᱣᱟ ᱚᱱᱩᱥᱴᱷᱟᱱ ᱫᱚ ᱱᱤᱛᱟᱱᱛᱚ ᱢᱟᱹᱡᱷᱤ ᱯᱟᱨᱜᱟᱱᱟ ᱢᱚᱦᱚᱞᱟᱜ ᱚᱱᱟ ᱯᱤᱲ ᱨᱮᱱᱟᱜ ᱚᱱᱩᱥᱴᱷᱟᱱ ᱠᱟᱱᱟ᱾ ᱤᱧᱟᱹᱜ ᱥᱟᱹᱨᱤ ᱫᱷᱚᱨᱚᱢ ᱵᱟᱹᱭᱥᱤ ᱥᱮ ᱟᱞᱮᱭᱟᱜ, ᱤᱧᱟᱹᱜ ᱚᱱᱩᱥᱴᱷᱟᱱ ᱫᱚ ᱵᱟᱝ ᱠᱟᱱᱟ᱾ ᱛᱟᱦᱞᱮ ᱚᱱᱮ ᱢᱤᱫᱴᱟᱝ ᱡᱟᱦᱮᱨ ᱛᱷᱟᱱ ᱨᱮ ᱚᱱᱮ ᱠᱚ ᱢᱟᱜ ᱢᱚᱬᱮ ᱠᱟᱱᱟ ᱠᱚ, ᱥᱮᱛᱟᱜ ᱵᱮᱲᱟ ᱠᱚ ᱢᱟᱜ ᱢᱚᱬᱮ ᱠᱚ ᱠᱟᱹᱢᱤ ᱠᱟᱫᱟ ᱠᱚ, ᱟᱨ ᱛᱟᱨᱟᱥᱤᱧ ᱵᱮᱲᱟ ᱫᱚ ᱚᱱᱠᱟ ᱟᱞᱮ ᱠᱚᱞᱮ, ᱤᱧ ᱥᱮᱱ ᱥᱮᱴᱮᱨ ᱱᱟᱹᱧ, ᱟᱨᱚ ᱮᱴᱟᱜ ᱮᱴᱟᱜ ᱟᱨᱚ ᱯᱟᱨᱜᱟᱱᱟ ᱠᱚᱠᱚ ᱥᱮᱴᱮᱨ ᱮᱱᱟ ᱠᱚ᱾ ᱟᱠᱚ ᱢᱟᱹᱡᱷᱤ ᱯᱟᱨᱜᱟᱱᱟ ᱢᱚᱦᱚᱞᱟᱜ ᱱᱮᱴᱣᱟᱨᱠ ᱨᱮ ᱥᱮᱱ ᱠᱟᱛᱮ ᱚᱸᱰᱮ ᱱᱚᱣᱟ ᱜᱟᱞᱚᱪ ᱮᱱᱟ᱾ ᱯᱳᱭᱞᱳ ᱥᱮᱫ ᱡᱚᱠᱷᱚᱱ ᱤᱧ ᱠᱚ ᱚᱸᱰᱮ ᱠᱚ ᱱᱚᱣᱟ ᱠᱚ ᱫᱟᱨᱟᱢ ᱠᱤᱫᱤᱧᱟ, ᱫᱟᱨᱟᱢ ᱯᱚᱨ ᱚᱸᱰᱮ ᱡᱟᱦᱟᱸ ᱮᱱᱮᱡ ᱦᱩᱭᱱᱟ, ᱚᱱᱟ ᱫᱚ ᱠᱤᱱᱛᱩ ᱢᱟᱜ ᱢᱚᱬᱮ ᱮᱱᱮᱡ ᱜᱮ ᱦᱩᱭ ᱞᱮᱱᱟ᱾ ᱰᱟᱦᱟᱨ ᱮᱱᱮᱡ ᱠᱟᱛᱮ ᱢᱟᱜ ᱢᱚᱬᱮ ᱜᱮ ᱮᱱᱮᱡ ᱦᱩᱭᱱᱟ᱾ ᱟᱫᱚ ᱛᱟᱦᱞᱮ ᱴᱷᱤᱠ ᱜᱮᱭᱟ, ᱟᱨᱦᱚᱸ ᱟᱹᱰᱤ ᱦᱚᱲ ᱠᱚ ᱥᱯᱤᱪ, ᱵᱚᱠᱛᱚᱵᱚ ᱠᱚ, ᱥᱯᱤᱪ ᱠᱚ ᱞᱟᱹᱭ ᱠᱮᱫᱟ᱾ ᱟᱫᱚ ᱡᱮᱦᱮᱛᱩ ᱢᱩᱞ ᱵᱚᱠᱛᱟ ᱤᱧ ᱛᱟᱦᱮᱸ ᱠᱟᱱᱟ ᱥᱟᱹᱨᱤ ᱫᱷᱚᱨᱚᱢ ᱪᱮᱛᱟᱱ ᱨᱮ ᱜᱟᱞᱚᱪ ᱞᱟᱹᱜᱤᱫ, ᱛᱟᱦᱞᱮ ᱤᱧ ᱟᱨ ᱵᱚᱠᱛᱚᱵᱚᱧ ᱫᱚᱦᱚ ᱠᱮᱫᱟ᱾ ᱤᱧ ᱵᱚᱠᱛᱚᱵᱚ ᱢᱩᱪᱟᱹᱫ ᱯᱚᱨᱮ ᱟᱨᱦᱚᱸ ᱮᱴᱟᱜ ᱵᱚᱠᱛᱟ ᱵᱚᱠᱛᱚᱵᱚ ᱫᱚᱦᱚ ᱠᱮᱫᱟ᱾ ᱤᱧᱟᱹᱜ ᱠᱤᱪᱷᱩ ᱵᱟᱭᱤᱴ ᱠᱚ ᱥᱳᱥᱟᱞ ᱢᱤᱰᱤᱭᱟ ᱠᱚ ᱦᱟᱛᱟᱣ ᱞᱮᱫᱟ, ᱚᱱᱛᱮ ᱠᱩᱰᱟᱹᱢ ᱥᱮᱫ ᱨᱮ ᱵᱟᱭᱤᱴ ᱦᱟᱛᱟᱣ ᱠᱟᱛᱮ ᱦᱮᱡ ᱠᱟᱛᱮ ᱟᱨᱤᱧ ᱫᱩᱲᱩᱵ ᱮᱱᱟ᱾ ᱡᱚᱠᱷᱚᱱ ᱟᱠᱷᱲᱟ ᱢᱩᱪᱟᱹᱫᱚᱜ ᱠᱟᱱᱟ, ᱚᱱᱠᱟᱱ ᱚᱠᱛᱚ ᱨᱮ ᱱᱩᱠᱩ ᱯᱟᱛᱟ ᱮᱱᱮᱡ ᱠᱚ ᱤᱭᱟᱹ ᱠᱮᱫᱟ, ᱯᱚᱨᱛᱚᱱ ᱠᱮᱫᱟ᱾ ᱡᱟᱦᱟᱸ ᱫᱚ ᱚᱱᱟ ᱥᱯᱚᱴ ᱨᱮ ᱛᱟᱦᱮᱸ ᱠᱟᱛᱮ ᱜᱮ ᱤᱧ ᱫᱚ ᱢᱤᱫ ᱵᱟᱨ ᱦᱚᱲᱤᱧ ᱢᱮᱛᱟᱫ ᱠᱚᱣᱟ, ᱤᱧ ᱨᱮᱱ ᱡᱟᱦᱟᱸᱭ GS ᱢᱮᱱᱟᱭᱟ ᱥᱟᱹᱨᱤ ᱫᱷᱚᱨᱚᱢ ᱵᱟᱹᱭᱥᱤ ᱨᱮᱱ ᱜᱳᱯᱟᱞ ᱦᱟᱸᱥᱫᱟ, ᱩᱱᱤ ᱦᱚᱸᱭ ᱢᱮᱱ ᱠᱮᱫᱟ ᱡᱮ ᱱᱚᱣᱟ ᱫᱚ ᱟᱯᱮ ᱫᱚ ᱱᱚᱣᱟ ᱫᱚ ᱵᱟᱝ ᱵᱷᱟᱹᱜᱤ ᱵᱟᱝ ᱦᱩᱭ ᱞᱮᱱᱟ, ᱟᱞᱮ ᱯᱮ ᱢᱟᱱᱮ ᱚᱱᱟ ᱟᱜᱷᱟᱛ ᱠᱮᱫ ᱞᱮᱯᱮ, ᱱᱚᱣᱟ ᱫᱷᱚᱨᱚᱢ ᱤᱫᱤ ᱠᱟᱛᱮ ᱡᱤᱣᱤ ᱨᱮ ᱟᱜᱷᱟᱛ ᱦᱩᱭᱱᱟ, ᱯᱟᱛᱟ ᱫᱚ ᱪᱮᱫᱟᱜ ᱯᱮ ᱮᱱᱮᱡ ᱮᱫᱟ ᱱᱚᱰᱮ ᱫᱚ? ᱟᱫᱚ ᱟᱞᱮ ᱦᱟᱸᱜ ᱩᱱᱠᱩ ᱦᱚᱲ ᱩᱱᱟᱹᱜ ᱠᱚ ᱩᱢᱡᱷᱟᱹᱣ ᱠᱟᱱᱟ, ᱤᱧ ᱛᱚ ᱚᱱᱟ ᱛᱟᱞᱟᱨᱮ ᱦᱟᱸᱜ ᱟᱠᱚᱣᱟᱜ ᱥᱚᱝᱜᱚᱴᱷᱚᱱ ᱠᱟᱱᱟ, ᱟᱠᱚᱣᱟᱜ ᱚᱱᱩᱥᱴᱷᱟᱱ ᱠᱟᱱᱟ, ᱤᱧ ᱛᱚ ᱥᱮᱱ ᱠᱟᱛᱮ ᱛᱚ ᱚᱱᱠᱟ ᱵᱟᱹᱧ ᱫᱟᱹᱲ ᱟᱬᱜᱚ ᱫᱟᱲᱮᱭᱟᱜᱼᱟ ᱡᱮ ᱵᱟᱝ ᱵᱟᱝ ᱱᱚᱣᱟ ᱫᱚ ᱟᱞᱚᱯᱮ ᱠᱚᱨᱟᱣᱟ᱾ ᱛᱚ ᱱᱚᱰᱮ ᱟᱠᱚᱣᱟᱜ ᱢᱤᱢᱤᱫ ᱠᱟᱛᱷᱟ ᱨᱮ ᱜᱟᱞᱢᱟᱨᱟᱣ ᱦᱩᱭᱱᱟ᱾ ᱚᱸᱰᱮ ᱵᱟᱹᱵᱩᱨᱟᱢ ᱠᱤᱥᱠᱩ ᱛᱟᱦᱮᱸ ᱠᱟᱱᱟᱭ, ᱱᱩᱭ ᱫᱚ ᱱᱚᱣᱟ ᱠᱷᱟᱛᱲᱟ ᱛᱚᱞᱞᱟᱴ ᱯᱟᱨᱜᱟᱱᱟ ᱠᱟᱱᱟᱭ᱾ ᱩᱱᱤ ᱜᱮ ᱠᱟᱛᱷᱟ ᱵᱟᱨᱛᱟ ᱩᱱᱤ ᱢᱮᱛᱟ ᱫᱮᱭᱟ᱾ ᱟᱫᱚ ᱩᱱᱤ ᱞᱟᱹᱭ, "ᱫᱮᱠᱷᱚ ᱜᱩᱨᱩ ᱵᱟᱵᱟ, ᱤᱧ ᱫᱚ ᱱᱚᱣᱟ ᱴᱷᱤᱠ ᱵᱟᱹᱧ ᱵᱟᱲᱟᱭᱟ, ᱟᱠᱚ ᱱᱚᱝᱠᱟ ᱠᱚ ᱞᱳᱠᱟᱞ ᱠᱚ ᱠᱚᱨᱟᱣ ᱜᱚᱫ ᱠᱟᱫᱟ᱾" ᱟᱫᱚ ᱤᱧ ᱫᱚ ᱱᱚᱣᱟ ᱵᱷᱟᱹᱜᱤ ᱵᱟᱝ ᱦᱩᱭ ᱠᱟᱱᱟ᱾ ᱵᱟᱵᱩᱨᱟᱢ ᱵᱟᱹᱵᱩᱭ ᱞᱟᱹᱭ ᱠᱮᱫᱟ, "ᱵᱟᱝ, ᱱᱚᱣᱟ ᱫᱚ ᱮᱠᱫᱚᱢ ᱩᱪᱤᱛ ᱵᱟᱝ ᱦᱩᱭ ᱠᱟᱱᱟ, ᱱᱚᱣᱟ ᱫᱚ ᱤᱧᱦᱚᱸ ᱟᱨ ᱵᱷᱟᱹᱜᱤ ᱵᱟᱞᱮ ᱟᱹᱭᱠᱟᱹᱣ ᱮᱫᱟ᱾" ᱛᱟᱦᱞᱮ ᱤᱱᱟᱹ ᱢᱮᱱ ᱠᱟᱛᱮ ᱤᱧ ᱫᱚ ᱩᱱᱠᱩᱣᱟᱜ ᱚᱱᱩᱥᱴᱷᱟᱱ ᱨᱮ ᱚᱱᱟ ᱧᱮᱞ ᱠᱟᱛᱮ ᱜᱮ ᱢᱚᱱᱮ ᱡᱤᱣᱤ ᱟᱹᱰᱤ ᱦᱩᱰᱤᱧ ᱠᱟᱛᱮ ᱜᱮ ᱟᱫᱚ ᱚᱸᱰᱮ ᱠᱷᱚᱱᱤᱧ ᱫᱟᱹᱲ ᱠᱮᱫᱟ᱾ ᱟᱨ ᱦᱮᱡ ᱮᱱᱟᱞᱮ ᱟᱫᱚ ᱛᱟᱲᱟᱛᱟᱲᱤ ᱜᱮᱞᱮ ᱨᱩᱣᱟᱹᱲ ᱮᱱᱟ, ᱚᱱᱟ ᱠᱚ ᱮᱱᱮᱡ ᱫᱚ ᱪᱟᱞᱟᱜ ᱠᱟᱱ ᱜᱮᱭᱟ᱾ ᱛᱚ ᱱᱤᱭᱟᱹ ᱱᱤᱝᱠᱟᱹᱱ ᱚᱵᱚᱥᱛᱷᱟ ᱨᱮ ᱤᱧᱟᱹᱜ ᱫᱚ ᱱᱚᱣᱟ ᱡᱟᱦᱟᱸ ᱠᱟᱹᱢᱤ ᱱᱚᱰᱮ ᱦᱩᱭ ᱠᱟᱱᱟ, ᱯᱟᱛᱟ ᱮᱱᱮᱡ ᱦᱩᱭ ᱠᱟᱱᱟ, ᱱᱚᱣᱟ ᱡᱟᱦᱮᱨ ᱛᱷᱟᱱ ᱵᱮᱲᱦᱟᱭ ᱛᱮ, ᱱᱚᱣᱟ ᱨᱮᱫᱚ ᱤᱧ ᱫᱚ ᱚᱸᱰᱮ ᱫᱚ ᱢᱚᱣᱠᱷᱤᱠ ᱚᱱᱟ ᱢᱤᱫᱴᱟᱝ ᱯᱨᱚᱛᱤᱠᱤ ᱯᱨᱚᱛᱤᱵᱟᱫ ᱫᱚᱧ ᱫᱚᱦᱚ ᱦᱚᱴᱚ ᱠᱟᱫᱟ᱾ ᱱᱚᱣᱟ ᱫᱚ ᱵᱷᱟᱹᱜᱤ ᱵᱟᱝ ᱦᱩᱭ ᱠᱟᱱᱟ᱾ ᱟᱫᱚ ᱛᱟᱦᱚᱞᱮ ᱠᱷᱟᱱ ᱫᱚ ᱢᱤᱫᱴᱟᱝ ᱠᱟᱹᱢᱤ ᱦᱚᱲ ᱠᱚ ᱠᱟᱹᱢᱤᱭᱟᱠᱚ, ᱠᱟᱹᱢᱤ ᱛᱟᱞᱟ ᱨᱮᱜᱮ ᱵᱷᱩᱞ ᱵᱷᱨᱟᱱᱛᱤ ᱦᱩᱭᱩᱜᱼᱟ᱾ ᱟᱨ ᱱᱩᱠᱩ ᱵᱟᱹᱵᱩᱨᱟᱢ ᱵᱟᱹᱵᱩ ᱵᱟ ᱛᱚᱞᱟᱨ ᱯᱟᱨᱜᱟᱱᱟ ᱡᱟᱦᱟᱸᱭ ᱠᱚ ᱢᱮᱱᱟᱜ ᱠᱚᱣᱟ, ᱵᱤᱥᱣᱚᱡᱤᱛ ᱢᱩᱨᱢᱩ, ᱱᱩᱠᱩ ᱢᱮᱱ ᱦᱩᱭᱱᱟ᱾ ᱟᱫᱚ ᱞᱟᱹᱭᱫᱟ, "ᱵᱟᱝ, ᱱᱚᱣᱟ ᱢᱮᱱ ᱟᱞᱮ ᱞᱮ ᱜᱟᱞᱢᱟᱨᱟᱣ ᱞᱮ ᱫᱚᱦᱚᱭᱟ ᱮᱵᱚᱝ ᱱᱚᱣᱟ ᱫᱚ ᱠᱷᱩᱵ ᱵᱟᱹᱲᱤᱡ ᱜᱮ ᱦᱩᱭ ᱠᱟᱱᱟ, ᱜᱩᱨᱩ ᱵᱟᱵᱟ ᱪᱮᱫ ᱟᱞᱚᱢ ᱢᱚᱱᱮᱭᱟ᱾" ᱟᱫᱚᱧ ᱞᱟᱹᱭᱫᱟ ᱠᱚ, "ᱤᱧ ᱫᱚ ᱱᱚᱣᱟ ᱨᱮ ᱫᱟᱭᱵᱷᱟᱨ ᱵᱟᱹᱧ ᱦᱟᱛᱟᱣ ᱫᱟᱲᱮᱭᱟᱜ ᱠᱟᱱᱟ, ᱤᱧᱟᱹᱜ ᱱᱤᱡᱚᱥᱥᱚ ᱯᱨᱳᱜᱨᱟᱢ ᱛᱚ ᱵᱟᱝ ᱠᱟᱱᱟ᱾ ᱛᱟᱦᱚᱞᱮ ᱟᱯᱮ ᱯᱨᱳᱜᱨᱟᱢ, ᱟᱵᱚ ᱥᱟᱹᱨᱤ ᱫᱷᱚᱨᱚᱢ ᱢᱟᱱᱮ ᱦᱩᱭᱩᱜ ᱠᱟᱱᱟ ᱢᱟᱹᱡᱷᱤ ᱯᱟᱨᱜᱟᱱᱟ ᱟᱨ ᱥᱟᱢᱟᱡᱤᱠ ᱯᱟᱨᱜᱟᱱᱟ ᱢᱟᱱᱮ ᱥᱟᱹᱨᱤ ᱫᱷᱚᱨᱚᱢ, ᱱᱚᱝᱠᱟ ᱚᱱᱠᱟ ᱜᱮᱵᱚᱱ ᱠᱟᱹᱢᱤᱭᱮᱫᱟ, ᱠᱤᱱᱛᱩ ᱠᱟᱹᱢᱤ ᱨᱮ ᱢᱚᱫᱽᱫᱷᱮ ᱱᱚᱝᱠᱟ ᱟᱵᱚ ᱵᱚᱸᱜᱟ ᱵᱩᱨᱩ ᱤᱫᱤ ᱠᱟᱛᱮ ᱦᱚᱭᱛᱳ ᱱᱚᱣᱟ ᱢᱟᱜ ᱢᱚᱬᱮ ᱫᱚ ᱯᱟᱛᱟ ᱦᱩᱭᱩᱜ ᱜᱮᱭᱟ᱾ ᱪᱮᱫ ᱠᱚ ᱯᱟᱛᱟᱭᱟ? ᱩᱱᱠᱩ ᱚᱸᱰᱮ ᱠᱷᱚᱱ ᱥᱮᱱ ᱠᱟᱛᱮ ᱢᱟᱜ ᱢᱚᱬᱮ ᱫᱟᱨ ᱢᱩᱪᱟᱹᱫ ᱠᱟᱛᱮ, ᱦᱚᱲ ᱠᱚ ᱫᱟᱨᱟᱢ ᱠᱟᱛᱮ ᱦᱚᱭᱛᱳ ᱫᱚᱥᱟᱨ ᱦᱤᱞᱳᱜ ᱛᱮᱫ ᱠᱚ ᱚᱱᱠᱟ ᱠᱚ ᱯᱟᱛᱟᱭ ᱵᱟᱲᱟᱭ ᱜᱮᱭᱟ, ᱡᱚᱫᱤᱭᱳ ᱱᱚᱣᱟ ᱫᱚ ᱱᱤᱭᱚᱢ ᱵᱚᱦᱤᱨᱵᱷᱩᱛ ᱠᱟᱛᱷᱟ ᱠᱟᱱᱟ᱾ ᱛᱚ ᱛᱟᱦᱚᱞᱮ ᱚᱱᱟ ᱡᱟᱦᱮᱨ ᱛᱷᱟᱱ ᱨᱮᱫᱚ ᱱᱚᱣᱟ ᱫᱚ ᱱᱚᱝᱠᱟ ᱯᱟᱛᱟ ᱢᱩᱪᱟᱹᱫ ᱨᱮᱠᱚ ᱮᱱᱮᱡ ᱠᱟᱫᱟ, ᱱᱚᱣᱟ ᱮᱱᱮᱡ ᱩᱪᱤᱛ ᱫᱚ ᱵᱟᱝ ᱦᱩᱭ ᱠᱟᱱᱟ᱾ ᱴᱷᱤᱠ ᱟᱪᱷᱮ, ᱱᱚᱣᱟ ᱵᱮᱯᱟᱨ ᱛᱮ ᱤᱧᱦᱚᱸ ᱱᱚᱣᱟ ᱠᱟᱛᱷᱟ ᱫᱚ, ᱟᱠᱚᱣᱟᱜ ᱱᱚᱣᱟ ᱠᱟᱹᱢᱤ ᱦᱚᱨᱟ ᱨᱮ ᱵᱟᱹᱧ ᱥᱳᱭ ᱵᱩᱞᱟᱹᱣ ᱠᱟᱣᱫᱟ᱾ ᱟᱨ ᱱᱚᱣᱟ ᱨᱮᱱᱟᱜ ᱫᱚ ᱤᱧ ᱫᱚ ᱫᱟᱭᱤᱛᱛᱚᱧ ᱵᱟᱝ ᱠᱟᱱᱟ, ᱤᱧᱟᱹᱜ ᱠᱚᱱᱴᱨᱳᱞ ᱨᱮᱱᱟᱜ ᱫᱚ ᱵᱟᱝ ᱠᱟᱱᱟ᱾ ᱢᱤᱫᱴᱟᱝ ᱥᱚᱝᱜᱚᱴᱷᱚᱱ ᱟᱠᱚ ᱠᱚ ᱯᱚᱨᱤᱪᱟᱞᱚᱱ ᱮᱫᱟ, ᱚᱸᱰᱮ ᱤᱧ ᱵᱚᱠᱛᱟ ᱦᱤᱥᱟᱹᱵ ᱛᱮᱠᱚ ᱫᱚᱦᱚ ᱠᱟᱹᱫᱤᱧᱟ᱾ ᱚᱱᱟᱨᱮ ᱢᱩᱪᱟᱹᱫ ᱨᱮ ᱱᱤᱝᱠᱟᱹ ᱦᱩᱭ ᱠᱟᱱᱟ᱾ ᱟᱫᱚ ᱱᱚᱣᱟ ᱞᱟᱹᱜᱤᱫ ᱛᱮ ᱤᱧᱦᱚᱸ ᱟᱹᱰᱤ ᱟଘᱟᱛ ᱜᱤᱧ ᱧᱟᱢ ᱠᱟᱫᱟ᱾ ᱟᱫᱚ ᱱᱚᱣᱟ ᱱᱤᱭᱮ ᱫᱚ ᱚᱠᱚᱭ ᱱᱚᱣᱟ ᱵᱟᱹᱲᱤᱡ ᱚᱨᱥᱚᱝ ᱫᱚ, ᱢᱟᱱᱮ ᱚᱠᱚᱭ ᱱᱚᱣᱟ ᱱᱤᱭᱮ ᱢᱤᱫᱴᱟᱝ ᱠᱚ ᱜᱚᱞᱛᱤ ᱱᱟ, ᱤᱧ ᱱᱚᱝᱠᱟ ᱠᱤᱫᱟᱹᱧ, ᱚᱱᱠᱟ ᱠᱤᱫᱟᱹᱧ, ᱟᱞᱚ ᱠᱚ ᱢᱚᱱᱮ ᱢᱟ᱾ ᱟᱨ ᱩᱱᱠᱩ ᱦᱚᱸᱧ ᱱᱮᱦᱚᱨ ᱠᱚᱣᱟ, ᱱᱤᱛᱚᱜ ᱱᱚᱣᱟ ᱤᱭᱟᱹ ᱛᱟᱞᱟᱛᱮᱧ ᱞᱟᱹᱭ ᱫᱚᱦᱚᱣᱟᱜ ᱠᱟᱱᱟ ᱡᱮ ᱱᱚᱝᱠᱟᱱᱟᱜ ᱫᱚ ᱠᱟᱹᱢᱤ ᱫᱚ ᱟᱨ ᱵᱟᱵᱚᱱ ᱠᱟᱹᱢᱤ ᱢᱟ, ᱱᱚᱣᱟ ᱠᱟᱛᱷᱟ ᱫᱚ᱾ ᱮᱠᱟᱞ ᱜᱩᱨᱩ ᱵᱟᱵᱟ, ᱦᱚᱸᱜᱼᱚ ᱱᱚᱣᱟ ᱠᱩᱠᱞᱤ ᱱᱚᱣᱟ ᱠᱷᱟᱹᱛᱤᱨ ᱜᱮ ᱦᱤᱡᱩᱜ ᱠᱟᱱᱟ, ᱡᱟᱦᱟᱸ ᱞᱮᱠᱟ ᱨᱚᱵᱤᱱ ᱴᱩᱰᱩ, ᱡᱟᱦᱟᱸ ᱫᱚ ᱦᱟᱸᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱦᱚᱸ, ᱩᱱᱤ ᱦᱚᱸ ᱟᱡ ᱢᱤᱫᱴᱮᱱ ᱯᱳᱥᱴ ᱟᱠᱟᱫᱟᱭ ᱱᱚᱣᱟ ᱥᱮᱭᱟᱨ ᱠᱟᱛᱮ, ᱡᱮ ᱡᱟᱦᱟᱸ ᱞᱮᱠᱟ ᱜᱩᱨᱩ ᱚᱱᱠᱟ ᱜᱮ ᱪᱮᱞᱟ, ᱮᱱᱠᱷᱟᱱ ᱪᱮᱫ ᱮᱢ ᱞᱟᱹᱭᱟ? ᱦᱮᱸ, ᱫᱮᱠᱷᱚ, ᱠᱟᱛᱷᱟ ᱦᱩᱭᱩᱜ ᱠᱟᱱᱟ, ᱢᱤᱫᱴᱟᱝ ᱦᱚᱲᱟᱜ ᱡᱟᱦᱟᱸᱭ ᱫᱚ ᱢᱤᱫᱴᱟᱝ ᱠᱟᱛᱷᱟ ᱯᱟᱲᱟᱜ ᱢᱚᱪᱟ ᱟᱲᱟᱜ ᱜᱤᱰᱤ ᱠᱟᱫᱟ, ᱪᱮᱫ ᱮᱢ ᱢᱮᱛᱟᱭᱟ ᱩᱱᱤ ᱫᱚ? ᱢᱤᱫᱴᱟᱝ ᱦᱚᱲ ᱵᱤᱵᱮᱪᱚᱱᱟ ᱠᱟᱛᱮ, ᱡᱟᱦᱟᱸ ᱵᱟᱝ ᱵᱩᱡᱽ ᱠᱟᱛᱮ ᱱᱚᱝᱠᱟ ᱠᱚᱢᱮᱱᱴᱥ, ᱢᱟᱱᱮ ᱱᱚᱣᱟ ᱫᱚ ᱵᱤᱨᱳᱫᱷᱤᱛᱟ ᱞᱟᱹᱜᱤᱫ ᱵᱤᱨᱳᱫᱷᱤᱛᱟ᱾ ᱚᱱᱟ ᱛᱮᱜᱮ ᱛᱚ ᱟᱵᱚᱣᱟᱜ ᱱᱚᱣᱟ ᱥᱚᱝᱜᱚᱴᱷᱚᱱ ᱫᱚ, ᱩᱱ ᱢᱟᱨᱟᱝ ᱢᱟᱹᱡᱷᱤ ᱯᱟᱨᱜᱟᱱᱟ ᱢᱚᱦᱚᱞ ᱨᱮᱱᱟᱜ ᱥᱚᱝᱜᱚᱴᱷᱚᱱ ᱨᱟᱹᱯᱩᱫ ᱪᱟᱹᱣᱪᱤᱨ ᱮᱱᱟ᱾ ᱛᱟᱦᱞᱮ ᱱᱚᱣᱟ ᱫᱚ, ᱱᱚᱰᱮ ᱫᱚ ᱜᱩᱨᱩ ᱡᱮᱢᱚᱱ ᱜᱩᱨᱩ ᱛᱮᱢᱚᱱ ᱪᱮᱞᱟ, ᱱᱚᱣᱟ ᱠᱟᱛᱷᱟ ᱡᱚᱠᱷᱚᱱ ᱞᱟᱹᱭ ᱢᱮ, ᱱᱚᱣᱟ ᱥᱟᱨ ᱫᱚ ᱤᱧ ᱥᱮᱫ ᱜᱮ ᱛᱮᱨᱟᱝᱚᱜ ᱠᱟᱱᱟ᱾ ᱠᱟᱛᱷᱟ ᱫᱚ ᱚᱱᱠᱟ ᱫᱚ ᱵᱟᱝ ᱠᱟᱱᱟ᱾ ᱡᱩᱫᱤ ᱠᱟᱛᱷᱟ ᱢᱤᱫᱴᱟᱝ ᱵᱩᱡᱽ ᱫᱟᱢ, ᱡᱚᱠᱷᱚᱱ ᱫᱟᱭᱤᱛᱛᱚᱥᱤᱞ ᱢᱤᱫᱴᱟᱝ ᱫᱤᱥᱚᱢ ᱯᱟᱨᱜᱟᱱᱟᱢ ᱞᱟᱹᱭᱚᱜ ᱠᱟᱱᱟ, ᱟᱨ ᱢᱤᱫᱴᱟᱝ ᱫᱟᱭᱤᱛᱛᱚᱥᱤᱞ ᱥᱚᱝᱜᱚᱴᱷᱚᱱ ᱢᱚᱱᱮᱜ ᱠᱟᱱᱟᱢ, ᱞᱟᱹᱭ ᱫᱟᱢ, ᱡᱚ ᱵᱷᱤ ᱦᱳ, ᱟᱵᱚ ᱦᱚᱲ ᱨᱮᱱ ᱠᱟᱱ ᱜᱮᱭᱟᱢ, ᱥᱟᱱᱛᱟᱲ ᱠᱟᱱ ᱜᱮᱭᱟᱢ, ᱟᱨ ᱟᱢ ᱦᱚᱸ ᱥᱟᱹᱨᱤ ᱫᱷᱚᱨᱚᱢ ᱨᱮᱱ ᱠᱟᱱ ᱜᱮᱭᱟᱢ᱾ ᱛᱟᱦᱞᱮ ᱠᱟᱨᱚᱱ ᱥᱟᱹᱨᱤ ᱫᱷᱚᱨᱚᱢ ᱥᱤᱥᱴᱮᱢ ᱜᱮ ᱢᱟᱹᱡᱷᱤ ᱯᱟᱨᱜᱟᱱᱟ ᱥᱤᱥᱴᱮᱢ ᱠᱟᱱᱟ᱾ ᱟᱫᱚ ᱱᱚᱣᱟ ᱫᱚ ᱢᱟᱹᱡᱷᱤ ᱯᱟᱨᱜᱟᱱᱟ ᱥᱤᱥᱴᱮᱢ ᱫᱚ ᱮᱴᱟᱜ ᱫᱷᱚᱨᱚᱢ ᱨᱮᱱᱟᱜ ᱫᱚ ᱵᱟᱝ ᱠᱟᱱᱟ᱾ ᱛᱚ ᱱᱚᱣᱟ ᱞᱮᱠᱟᱛᱮ ᱱᱚᱣᱟ ᱠᱟᱛᱷᱟ, ᱱᱚᱣᱟ ᱡᱟᱦᱟᱸᱭ ᱞᱟᱹᱭᱮᱫ ᱫᱚ, ᱱᱚᱣᱟ ᱫᱚ ᱨᱚᱵᱤᱱ ᱵᱟᱹᱵᱩ ᱴᱷᱮᱱ ᱤᱧ ᱦᱚᱸ ᱱᱚᱣᱟ ᱠᱟᱛᱷᱟᱧ ᱞᱟᱹᱭᱟ, ᱫᱮᱠᱷᱚ ᱵᱟᱵᱟ, ᱥᱮ ᱯᱟᱨᱜᱟᱱᱟ ᱵᱟᱵᱟ, ᱟᱢ ᱫᱚ ᱱᱚᱝᱠᱟᱱ ᱠᱟᱛᱷᱟ ᱢᱤᱫᱴᱟᱝ ᱵᱟᱝ ᱵᱟᱲᱟᱭ ᱠᱟᱛᱮ ᱟᱹᱛᱷᱟᱹᱣᱲᱤ ᱠᱟᱛᱷᱟ ᱫᱚ ᱵᱟᱝ ᱨᱚᱲ ᱜᱮ ᱵᱩᱜᱤᱭᱟ᱾ ᱠᱟᱨᱚᱱ ᱟᱞᱟᱝ ᱫᱚ ᱠᱳᱱᱳ ᱵᱮᱠᱛᱤᱜᱚᱛᱚ ᱥᱚᱛᱨᱩᱛᱚ ᱦᱚᱸ ᱟᱵᱚᱣᱟᱜ ᱵᱟᱹᱱᱩᱜ ᱛᱟᱵᱚᱱᱟ᱾ ᱟᱵᱚ ᱢᱤᱫᱴᱟᱝ ᱥᱚᱢᱟᱡᱽ ᱥᱟᱶᱛᱟ ᱪᱤᱠᱟᱹᱛᱮ ᱱᱟᱭ ᱱᱟᱯᱟᱭ ᱨᱮ ᱛᱟᱦᱮᱱ ᱞᱟᱹᱜᱤᱫ ᱮᱢ ᱥᱚᱝᱜᱚᱴᱷᱚᱱ ᱮᱫᱟ ᱥᱮᱢ ᱠᱟᱹᱢᱤᱭᱮᱫᱟ, ᱟᱨ ᱪᱮ ᱢᱟᱹᱡᱷᱤ ᱥᱤᱥᱴᱮᱢ ᱨᱮ ᱟᱵᱚ ᱥᱟᱱᱛᱟᱲ ᱡᱟᱹᱛᱤ ᱟᱯᱟᱱ ᱟᱹᱯᱤᱱᱟᱜ ᱵᱮᱵᱚᱥᱛᱷᱟ ᱨᱮ ᱥᱩᱥᱴᱷᱩ ᱵᱮᱵᱚᱥᱛᱷᱟ ᱱᱟᱭ ᱱᱟᱯᱟᱭ ᱛᱮ ᱡᱤᱣᱤ ᱡᱟᱹᱛᱤ ᱠᱚ ᱵᱤᱛᱟᱹᱣ ᱫᱟᱲᱮᱭᱟᱜ ᱢᱟ, ᱥᱚᱢᱟᱡᱽ ᱡᱤᱵᱽ ᱢᱤᱫᱴᱟᱝ ᱠᱟᱱᱟ ᱵᱚᱱ᱾ ᱟᱨ ᱤᱧ ᱦᱚᱸ ᱥᱟᱹᱨᱤ ᱫᱷᱚᱨᱚᱢ ᱨᱮᱱᱟᱜ ᱥᱮ ᱥᱚᱢᱟᱡᱽ ᱵᱮᱵᱚᱥᱛᱷᱟ ᱨᱮᱱᱟᱜ ᱱᱚᱣᱟ ᱠᱟᱛᱷᱟᱧ ᱜᱟᱞᱢᱟᱨᱟᱣ ᱮᱫᱟ᱾ ᱟᱞᱟᱝᱟᱜ ᱢᱚᱫᱽᱫᱷᱮ ᱛᱟᱯᱟᱠᱤᱡ ᱨᱮᱱᱟᱜ ᱠᱟᱛᱷᱟ ᱜᱮ ᱵᱟᱝ ᱠᱟᱱᱟ᱾ ᱛᱚ ᱛᱟᱦᱚᱞᱮ ᱚᱸᱰᱮᱱᱟᱜ ᱢᱤᱫᱴᱟᱝ ᱠᱟᱛᱷᱟ ᱨᱮ ᱱᱚᱝᱠᱟ ᱢᱮᱱᱫᱚ ᱤᱧ ᱫᱚ ᱞᱟᱹᱭ ᱞᱮᱠᱟᱧ ᱢᱚᱱᱮᱭᱮᱫᱟ᱾ ᱛᱚ ᱟᱫᱚ ᱡᱩᱫᱤ ᱢᱤᱫᱴᱟᱝ ᱦᱚᱲᱮ ᱞᱟᱹᱭ ᱠᱷᱟᱱ ᱪᱮᱫ ᱮᱢ ᱢᱮᱛᱟᱭᱟ? ᱠᱤᱱᱛᱩ ᱠᱟᱛᱷᱟ ᱫᱚ ᱤᱧ ᱫᱚ ᱚᱱᱟ ᱨᱮᱱ ᱫᱳᱥᱤ ᱫᱚᱧ ᱵᱟᱝ ᱠᱟᱱᱟ᱾ ᱟᱨ ᱚᱱᱟ ᱫᱚ ᱜᱩᱨᱩ ᱪᱮᱞᱟ ᱨᱮᱱᱟᱜ ᱥᱚᱢᱯᱚᱨᱠᱚ ᱠᱤᱱᱛᱩ ᱵᱮᱯᱟᱨ ᱦᱚᱸ ᱵᱟᱝ ᱠᱟᱱᱟ᱾ ᱱᱚᱰᱮ ᱫᱚ ᱱᱩᱠᱩ ᱫᱚ ᱡᱟᱦᱟᱸᱭ ᱢᱟᱹᱡᱷᱤ ᱯᱟᱨᱜᱟᱱᱟ ᱢᱚᱦᱚᱞ ᱢᱮᱱᱟᱜ ᱫᱚ, ᱡᱟᱦᱟᱸ ᱟᱯᱮ ᱠᱟᱹᱭᱡᱟᱹ ᱠᱟᱛᱮ ᱯᱮ ᱦᱟᱹᱴᱤᱧ ᱦᱚᱪᱚ ᱟᱠᱟᱫ ᱫᱚ, ᱱᱚᱣᱟ ᱰᱤᱢᱮᱨᱤᱴ ᱫᱚ ᱟᱯᱮ ᱥᱟᱱᱟᱢ ᱦᱚᱲᱟᱜ ᱠᱟᱱᱟ᱾ ᱩᱱ ᱫᱚ ᱢᱤᱫᱴᱟᱝ ᱮ ᱛᱟᱦᱮᱸ ᱠᱟᱱᱟ, ᱟᱵᱚ ᱢᱤᱫ ᱛᱮᱜᱮ ᱵᱚᱱ ᱛᱟᱦᱮᱸ ᱠᱟᱱᱟ, ᱢᱟᱹᱡᱷᱤ ᱢᱟᱰᱣᱟ ᱛᱟᱦᱮᱸ ᱠᱟᱱᱟ, ᱟᱵᱚ ᱟᱹᱰᱤ ᱢᱚᱦᱚᱛᱟᱱ ᱫᱤᱥᱚᱢ ᱯᱟᱨᱜᱟᱱᱟᱭ ᱛᱟᱦᱮᱸ ᱠᱟᱱᱟ, ᱱᱩᱭ ᱫᱚ ᱱᱤᱛᱭᱟᱱᱚᱱᱫᱚ ᱦᱮᱢᱵᱨᱚᱢ, ᱟᱹᱰᱤ ᱟᱹᱰᱤ ᱢᱚᱡᱽ ᱦᱚᱲ, ᱱᱟᱯᱟᱭ ᱦᱚᱲ ᱠᱟᱱᱟᱭ᱾ ᱚᱱᱟ ᱞᱟᱦᱟᱨᱮ ᱢᱚᱦᱮᱱᱫᱨᱚ ᱦᱮᱢᱵᱨᱚᱢᱮ ᱛᱟᱦᱮᱸ ᱠᱟᱱᱟ, ᱡᱟᱦᱟᱸᱭ ᱫᱚ ᱱᱚᱣᱟᱭ ᱥᱤᱨᱡᱚᱱ ᱞᱮᱫᱟ᱾ ᱯᱨᱚᱛᱮᱠᱴᱤ ᱦᱚᱲᱟᱜ ᱜᱮ ᱱᱚᱣᱟ ᱢᱤᱫᱴᱟᱝ ᱢᱟᱹᱡᱷᱤ ᱥᱤᱥᱴᱮᱢ ᱛᱟᱞᱟᱨᱮ ᱢᱤᱫᱴᱟᱝ ᱦᱚᱲᱟᱜ ᱡᱤᱣᱤ ᱨᱮ ᱛᱤᱨᱯᱤᱛ ᱛᱟᱦᱮᱸ ᱠᱟᱱᱟ, ᱱᱚᱣᱟ ᱥᱚᱝᱜᱚᱴᱷᱚᱱ ᱵᱷᱟᱹᱜᱤᱭᱟ᱾ ᱱᱚᱣᱟ ᱥᱚᱝᱜᱚᱴᱷᱚᱱ ᱨᱟᱹᱯᱩᱫ ᱮᱱᱟ, ᱟᱯᱮ ᱯᱮ ᱦᱟᱹᱴᱤᱧ ᱮᱱᱟ, ᱠᱟᱫᱟ ᱪᱷᱚᱲᱟ ᱪᱷᱩᱲᱤ ᱦᱩᱭᱩᱜ ᱠᱟᱱᱟ, ᱦᱟᱱᱛᱮ ᱞᱚᱥᱚᱫ ᱪᱟᱯᱟᱫ, ᱱᱩᱭ ᱞᱚᱥᱚᱫ ᱪᱟᱯᱟᱫ ᱫᱟ, ᱟᱢ ᱜᱮ ᱱᱚᱛᱮᱢ ᱛᱮᱨᱟᱝ ᱫᱟ ᱪᱮᱫᱟᱜ? ᱟᱢ ᱛᱚ ᱱᱚᱣᱟ ᱠᱟᱛᱷᱟ ᱫᱚ ᱟᱞᱮ ᱵᱟᱞᱮ ᱞᱟᱹᱭ ᱵᱟᱲᱟᱭᱮᱫᱟ᱾ ᱤᱧ ᱠᱳᱱᱳ ᱫᱤᱱ ᱚᱠᱚᱭᱟᱜ ᱠᱟᱛᱷᱟ ᱨᱮ ᱵᱟᱹᱧ ᱠᱚᱢᱮᱱᱴᱥ ᱜᱮᱭᱟ᱾ ᱫᱚ ᱛᱟᱦᱚᱞᱮ ᱠᱷᱟᱱ ᱚᱱᱟᱨᱮ ᱱᱚᱣᱟ ᱠᱟᱛᱷᱟ ᱫᱚ ᱤᱧ ᱞᱟᱹᱭ ᱫᱚ ᱴᱷᱤᱠ ᱵᱟᱝ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱪᱮᱫ ᱟᱫᱚᱧ ᱞᱟᱹᱭᱟ? ᱮᱠᱟᱞ ᱜᱩᱨᱩ ᱵᱟᱵᱟ, ᱚᱱᱟ ᱥᱟᱶᱛᱮ ᱢᱩᱪᱟᱹᱫ ᱡᱟᱦᱟᱸ ᱠᱟᱛᱷᱟ ᱦᱤᱡᱩᱜ ᱠᱟᱱᱟ ᱥᱟᱢᱟᱝ ᱨᱮ, ᱱᱚᱣᱟ ᱠᱩᱠᱞᱤ ᱨᱮᱜᱮ ᱛᱮᱦᱮᱧᱟᱜ ᱡᱟᱦᱟᱸ ᱜᱟᱞᱚᱪ ᱟᱠᱷᱲᱟ ᱠᱟᱱᱟ, ᱚᱱᱟᱧ ᱢᱩᱪᱟᱹᱫᱟ᱾ ᱮᱱᱠᱷᱟᱱ ᱡᱟᱦᱟᱸ ᱞᱮᱠᱟ ᱡᱟᱦᱮᱨ ᱨᱮ ᱢᱤᱫᱴᱟᱝ ᱪᱤᱨ ᱧᱮᱞ ᱮᱱᱟ, ᱟᱫᱚ ᱚᱱᱟ ᱪᱮᱫ ᱞᱮᱠᱟ? ᱦᱮᱸ, ᱚᱸᱰᱮ ᱩᱱᱠᱩᱣᱟᱜ ᱡᱟᱦᱟᱸ ᱠᱟᱛᱷᱟ, ᱚᱱᱟ ᱫᱚ ᱤᱧ ᱯᱳᱭᱞᱳ ᱥᱮᱫ ᱨᱮ ᱚᱱᱠᱟ ᱱᱚᱡᱚᱨ ᱦᱮᱡ ᱞᱮᱱ ᱜᱮᱭᱟ᱾ ᱠᱟᱨᱚᱱ ᱚᱱᱮ ᱡᱟᱦᱟᱸ ᱟᱠᱚ ᱥᱟᱥᱟᱝ ᱵᱮᱰᱟ, ᱚᱱᱟ ᱡᱟᱦᱟᱸ ᱠᱚ ᱥᱟᱜᱮᱱ ᱯᱤᱲ ᱨᱮᱱᱟᱜ ᱡᱟᱦᱟᱸ ᱫᱤᱥᱚᱢ ᱡᱟᱦᱮᱨ ᱛᱷᱟᱱ ᱠᱚ ᱵᱮᱨᱮᱫ ᱟᱠᱟᱫ ᱫᱚ, ᱚᱱᱟ ᱡᱟᱭᱜᱟ ᱨᱮ ᱚᱱᱟ ᱯᱷᱚᱨᱮᱥᱴ ᱰᱤᱯᱟᱨᱴᱢᱮᱱᱴ ᱟᱜ ᱠᱟᱱᱟ᱾ ᱟᱫᱚ ᱩᱱᱠᱩ ᱯᱟᱹᱦᱤᱞ ᱠᱷᱚᱱ ᱜᱮ ᱟᱵᱚ ᱦᱚᱲ ᱠᱚ ᱵᱚᱸᱜᱟ ᱵᱩᱨᱩᱭᱮᱫ ᱛᱟᱦᱮᱸᱫ, ᱫᱩᱲᱩᱵ ᱜᱟᱞᱚᱪ ᱵᱟᱲᱟᱭᱮᱫ ᱛᱟᱦᱮᱸᱱ ᱠᱚ᱾ ᱢᱮᱱᱠᱷᱟᱱ ᱩᱱᱠᱩ ᱱᱤᱛᱚᱜ ᱫᱚ ᱨᱟᱡᱽᱱᱤᱛᱤ ᱨᱮᱱ ᱦᱚᱲᱟᱜ ᱟᱹᱰᱤ ᱨᱚᱠᱚᱢ ᱵᱚᱞ ᱢᱮᱱᱟᱜᱼᱟ, ᱤᱭᱟᱹ ᱢᱮᱱᱟᱜᱼᱟ, ᱢᱟᱯᱷᱤᱭᱟ ᱪᱚᱠᱨᱚ ᱢᱮᱱᱟᱜ ᱠᱚᱣᱟ᱾ ᱚᱱᱟ ᱡᱟᱭᱜᱟ ᱢᱤᱫᱴᱟᱝ ᱢᱳᱲ ᱨᱮᱱᱟᱜ ᱡᱟᱭᱜᱟ ᱠᱚ ᱯᱚᱡᱤᱥᱚᱱ ᱫᱚᱠᱷᱚᱞ ᱞᱟᱹᱜᱤᱫᱚᱜ ᱠᱟᱱ ᱛᱟᱦᱮᱸᱱ ᱠᱚ᱾ ᱱᱩᱠᱩ ᱵᱟᱠᱚ ᱫᱩᱲᱩᱵ ᱦᱚᱪᱚ ᱟᱠᱚᱣᱟ, ᱜᱷᱮᱨᱟᱣᱮᱫ ᱛᱟᱦᱮᱸᱱ ᱠᱚ᱾ ᱟᱵᱚᱨᱮᱱ ᱱᱩᱠᱩ ᱦᱚᱲ ᱠᱚ, ᱚᱱᱟ ᱞᱳᱠᱟᱞ ᱦᱚᱲ, ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱥᱮ ᱞᱳᱠᱟᱞ ᱨᱮᱱ ᱢᱟᱹᱡᱷᱤ ᱠᱚ ᱱᱚᱣᱟ ᱯᱨᱚᱛᱤᱵᱟᱫ ᱠᱟᱛᱮ ᱚᱱᱟ ᱡᱟᱭᱜᱟ ᱟᱵᱚᱣᱟᱜ ᱱᱚᱝᱠᱟ ᱢᱤᱫᱴᱟᱝ ᱤᱭᱟᱹ ᱨᱮᱠᱚ ᱟᱹᱜᱩ ᱟᱠᱟᱫᱟ, ᱯᱚᱡᱤᱥᱚᱱ ᱨᱮᱠᱚ ᱟᱹᱜᱩ ᱟᱠᱟᱫᱟ᱾ ᱦᱟᱛᱟᱣ ᱵᱟᱭ, ᱱᱚᱣᱟ ᱫᱚ ᱟᱞᱮ ᱥᱮᱫᱟᱭ ᱠᱷᱚᱱᱞᱮ ᱫᱩᱲᱩᱵ ᱛᱤᱸᱜᱩ ᱟᱠᱟᱫᱟ, ᱱᱚᱣᱟ ᱡᱟᱭᱜᱟ ᱫᱚ ᱚᱠᱚᱭ ᱴᱷᱮᱱ ᱵᱟᱞᱮ ᱫᱚᱠᱷᱚᱞ ᱦᱚᱪᱚᱣᱟᱜᱼᱟ᱾ ᱚᱱᱟ ᱠᱟᱛᱮ ᱩᱱᱠᱩ ᱚᱸᱰᱮ ᱢᱤᱫᱴᱟᱝ ᱛᱟᱨ ᱛᱮᱠᱚ ᱜᱷᱮᱨᱟ ᱟᱠᱟᱫᱟ, ᱟᱵᱚᱨᱮᱱ ᱦᱚᱲ ᱠᱚ ᱚᱱᱟ ᱜᱷᱮᱨᱟ ᱯᱚᱡᱤᱥᱚᱱ ᱠᱚ ᱦᱟᱛᱟᱣ ᱟᱠᱟᱫᱟ᱾ ᱟᱫᱚ ᱱᱚᱜᱼᱚᱭ ᱡᱮ ᱛᱟᱨ ᱠᱚᱛᱮ ᱠᱚ ᱜᱷᱮᱨᱟ ᱟᱠᱟᱫ ᱵᱷᱤᱛᱨᱤ ᱨᱮ ᱫᱚ ᱦᱚᱨ ᱫᱷᱟᱨᱮ ᱨᱮ ᱠᱟᱱᱟ, ᱟᱫᱚ ᱮᱴᱟᱜ ᱫᱚ ᱡᱟᱭᱜᱟ ᱵᱟᱹᱱᱩᱜᱼᱟ᱾ ᱛᱚ ᱱᱚᱜᱼᱚ ᱦᱤᱥᱟᱹᱵ ᱛᱮ ᱮᱱᱦᱤᱞᱳᱜ ᱱᱚᱜᱼᱚᱭ ᱡᱮ ᱢᱟᱜ ᱢᱚᱬᱮ ᱞᱮᱥᱟᱲᱦᱮᱫ ᱛᱮᱜᱮ ᱱᱩᱠᱩ ᱮᱱᱦᱤᱞᱳᱜ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱵᱟᱫᱚᱞ ᱠᱤᱥᱠᱩ ᱜᱨᱩᱯ ᱠᱟᱱ ᱫᱚ, ᱚᱱᱟ ᱢᱟᱹᱡᱷᱤ ᱯᱟᱨᱜᱟᱱᱟ ᱢᱚᱦᱚᱞ ᱨᱮᱱᱟᱜ ᱚᱱᱟ ᱢᱟᱹᱡᱷᱤ ᱛᱟᱹᱨᱤ ᱨᱮᱱᱟᱜ ᱜᱟᱞᱚᱪ ᱦᱚᱸ ᱩᱱᱠᱩᱣᱟᱜ ᱥᱚᱢᱢᱮᱞᱚᱱ ᱦᱚᱸᱠᱚ ᱫᱚᱦᱚ ᱞᱮᱫᱟ᱾ ᱛᱟᱦᱞᱮ ᱢᱟᱹᱡᱷᱤ ᱛᱟᱹᱨᱤ ᱨᱮᱱᱟᱜ ᱥᱚᱢᱢᱮᱞᱚᱱ ᱡᱚᱠᱷᱚᱱ ᱠᱚ ᱫᱚᱦᱚ ᱞᱮᱫ ᱠᱷᱟᱱ, ᱛᱟᱦᱞᱮ ᱱᱩᱠᱩ ᱢᱟᱹᱡᱷᱤ ᱯᱟᱨᱜᱟᱱᱟ ᱢᱚᱦᱚᱞ ᱵᱟᱫᱚᱞ ᱠᱤᱥᱠᱩ ᱛᱟᱹᱨᱤ ᱨᱮᱱᱟᱜ ᱡᱟᱦᱟᱸ ᱜᱨᱩᱯ ᱠᱟᱱ ᱫᱚ, ᱡᱟᱦᱟᱸ ᱜᱨᱩᱯ ᱨᱮ ᱤᱧ ᱦᱚᱧ ᱚᱵᱚᱥᱛᱷᱟᱱ ᱜᱮ ᱫᱚ, ᱱᱩᱠᱩᱣᱟᱜ ᱚᱱᱩᱥᱴᱷᱟᱱ ᱨᱮ ᱯᱚᱨᱮ ᱜᱮ ᱵᱮᱥᱤᱧ ᱥᱮᱱᱚᱜᱼᱟ, ᱠᱟᱨᱚᱱ ᱩᱱᱠᱩ ᱤᱧ ᱦᱚᱸ ᱢᱤᱫᱴᱟᱝ ᱢᱟᱹᱡᱷᱤ ᱦᱚᱯᱚᱱ ᱠᱟᱱ ᱜᱤᱭᱟᱹᱧ, ᱤᱧ ᱛᱚ ᱟᱨ ᱢᱟᱹᱡᱷᱤ ᱵᱮᱜᱚᱨ ᱛᱤᱧ ᱵᱟᱝ ᱠᱟᱱᱟ᱾ ᱛᱚ ᱚᱱᱟ ᱦᱤᱥᱟᱹᱵ ᱨᱮ ᱩᱱᱠᱩ ᱚᱱᱟ ᱥᱚᱢᱢᱮᱞᱚᱱ ᱠᱷᱟᱹᱛᱤᱨ ᱛᱮ ᱚᱱᱟ ᱤᱭᱟᱹ ᱨᱮᱱᱟᱜ ᱮᱠᱮᱱ ᱡᱟᱦᱮᱨ ᱛᱷᱟᱱ ᱪᱮᱛᱟᱱ ᱫᱚ ᱵᱟᱝ, ᱚᱱᱟ ᱛᱤᱱ ᱢᱟᱨᱟᱝ ᱜᱷᱮᱨᱟᱣ ᱠᱟᱱ ᱫᱚ, ᱢᱟᱰᱮᱨ ᱟᱠᱟᱱ ᱫᱚ, ᱚᱱᱠᱟ ᱦᱩᱭᱩᱜᱼᱟ, ᱫᱷᱚᱨᱚ 1 ᱵᱤᱜᱷᱟᱹ ᱪᱮᱛᱟᱱ ᱡᱟᱭᱜᱟ ᱦᱩᱭᱩᱜᱼᱟ, ᱚᱱᱟ ᱠᱚᱨᱮ ᱜᱚᱴᱟ ᱜᱮ ᱚᱱᱟ ᱪᱤᱨ ᱫᱚᱠᱚ ᱫᱚᱦᱚ ᱞᱮᱫᱟ, ᱚᱱᱠᱟ ᱠᱚ ᱴᱟᱸᱜᱟᱣ ᱞᱮᱫᱟ ᱪᱚᱴ ᱠᱚᱨᱮ᱾ ᱛᱚ ᱚᱱᱟ ᱨᱮ ᱦᱚᱭᱛᱳ ᱱᱚᱣᱟ ᱡᱟᱦᱮᱨ ᱫᱷᱟᱨᱮ, ᱡᱟᱦᱮᱨ ᱛᱷᱟᱱ ᱫᱷᱟᱨᱮ ᱨᱮᱱᱟᱜ ᱡᱟᱦᱟᱸ ᱫᱟᱨᱮ ᱨᱮ ᱚᱱᱟ ᱦᱚᱸ ᱛᱟᱦᱮᱸ ᱠᱟᱱᱟ, ᱚᱱᱟ ᱞᱮᱠᱟᱛᱮ ᱟᱠᱚᱣᱟᱜ ᱥᱚᱢᱢᱮᱞᱚᱱ ᱦᱤᱥᱟᱹᱵ ᱛᱮᱜᱮ ᱱᱚᱣᱟ ᱠᱟᱛᱷᱟ ᱦᱩᱭ ᱞᱮᱱᱟ᱾ ᱚᱸᱰᱮ ᱩᱱᱠᱩᱧ ᱠᱩᱞᱤ ᱞᱮᱫ ᱠᱚᱣᱟ, ᱱᱚᱝᱠᱟ ᱟᱵᱚ ᱱᱚᱣᱟ ᱡᱟᱦᱮᱨ ᱛᱷᱟᱱ ᱨᱮ ᱪᱤᱨ ᱯᱮ ᱤᱭᱟᱹᱭ ᱫᱟ ᱠᱮᱫᱟ ᱪᱮᱫᱟᱜ? ᱵᱚᱞᱮ ᱵᱟᱝ, ᱱᱚᱣᱟ ᱫᱚ ᱢᱟᱹᱡᱷᱤ ᱯᱟᱨᱜᱟᱱᱟ ᱢᱚᱦᱚᱞᱟᱜ ᱠᱟᱱᱟ ᱛᱚ, ᱱᱚᱰᱮ ᱨᱟᱡᱽᱱᱳᱭᱛᱤᱠ ᱚᱱᱮᱠ ᱤᱭᱟᱹ ᱢᱮᱱᱟᱜᱼᱟ ᱛᱚ, ᱚᱱᱟᱛᱮ ᱱᱚᱣᱟ ᱨᱮᱱᱟᱜ ᱡᱮᱦᱮᱛᱩ ᱛᱮᱦᱮᱧ ᱢᱟᱹᱡᱷᱤ ᱥᱚᱢᱢᱮᱞᱚᱱ ᱦᱩᱭᱩᱜ ᱠᱟᱱᱛᱮ ᱚᱱᱟ ᱠᱚ ᱱᱚᱣᱟ ᱠᱚᱨᱮ ᱠᱚ ᱫᱚᱦᱚ ᱠᱟᱫᱟ᱾ ᱟᱫᱚ ᱤᱱᱟᱹ ᱫᱚ ᱮᱴᱟᱜ ᱫᱚ ᱟᱞᱚᱢ ᱢᱚᱱᱮᱭᱟ᱾ ᱱᱚᱝᱠᱟ ᱫᱚ ᱤᱧ ᱦᱚᱸ ᱱᱚᱣᱟ ᱠᱟᱣᱩᱱᱥᱤᱞᱤᱝ ᱠᱟᱛᱷᱟ ᱚᱱᱟ ᱠᱚ ᱢᱮᱛᱟᱫᱤᱧᱟ᱾ ᱛᱚ ᱠᱟᱡᱮ ᱚᱱᱟ ᱡᱟᱦᱟᱸ ᱦᱮᱡ ᱟᱠᱟᱱᱟ, ᱱᱚᱣᱟ ᱫᱚ ᱚᱱᱟ, ᱱᱚᱣᱟ ᱡᱟᱦᱮᱨ ᱯᱚᱞᱤᱥᱤ ᱛᱳᱭᱨᱤ ᱞᱟᱹᱜᱤᱫ ᱥᱮ ᱢᱤᱫᱴᱟᱝ ᱥᱚᱝᱜᱚᱴᱷᱚᱱᱟᱜ ᱟᱱᱰᱟᱨ ᱨᱮᱱᱟᱜ ᱡᱟᱦᱮᱨ ᱠᱟᱱᱟ, ᱚᱱᱠᱟ ᱢᱮᱱ ᱠᱟᱛᱮ ᱡᱟᱦᱟᱸ ᱥᱚᱢᱟᱡᱽ ᱨᱮᱱᱟᱜ ᱫᱚ ᱵᱟᱝ ᱠᱟᱱᱟ, ᱚᱱᱠᱟᱱᱟᱜ ᱡᱟᱦᱟᱸ ᱠᱟᱛᱷᱟ, ᱟᱠᱚᱣᱟᱜ ᱩᱫᱽᱫᱮᱥᱥᱚ ᱚᱱᱠᱟ ᱫᱚ ᱵᱟᱝ ᱠᱟᱱᱟ᱾ ᱟᱨ ᱚᱱᱟ ᱫᱚ ᱦᱚᱭᱛᱳ ᱚᱱᱟ ᱦᱩᱭ ᱫᱟᱲᱮᱭᱟᱜᱼᱟ, ᱱᱮᱜᱼᱮ ᱱᱤᱭᱟᱹ ᱠᱟᱛᱷᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱛᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱡᱟᱦᱟᱸᱭ ᱠᱚᱣᱟᱜ ᱡᱩᱫᱤ ᱡᱟᱦᱟᱱᱟᱜ ᱠᱟᱛᱷᱟ ᱛᱟᱦᱮᱱ ᱛᱟᱯᱮᱭᱟ, ᱱᱤᱦᱟᱹᱛᱤ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱯᱮ ᱡᱳᱜᱟᱡᱳᱜᱽ ᱫᱟᱲᱮᱭᱟᱜᱼᱟ᱾ ᱥᱟᱱᱟᱢ ᱠᱚᱜᱮ ᱡᱚᱦᱟᱨ᱾